ᱜᱟᱛᱮ ᱠᱚ, ᱱᱩᱭ ᱯᱮ ᱧᱮᱞ ᱠᱟᱱ ᱛᱟᱵᱚᱱ, ᱱᱩᱭ ᱫᱚ ᱵᱤᱨᱵᱟ ᱦᱟᱸᱥᱫᱟᱜ ᱠᱟᱱ ᱛᱟᱵᱚᱱᱟᱭ, ᱡᱟᱦᱟᱸ ᱫᱚ ᱯᱷᱤᱞᱢ ᱨᱮᱦᱚᱸ, ᱥᱴᱮᱡᱽ ᱯᱨᱳᱜᱨᱟᱢ ᱨᱮᱦᱚᱸ, ᱮᱞᱵᱟᱢ ᱨᱮᱦᱚᱸ, ᱥᱮᱨᱮᱧ ᱨᱮᱦᱚᱸ ᱟᱹᱰᱤ ᱡᱟᱹᱥᱛᱤ ᱜᱮ ᱯᱷᱮᱢᱟᱥ ᱠᱟᱱ ᱛᱟᱦᱮᱸᱱᱟ᱾ ᱟᱨ ᱵᱟᱲᱟᱭ ᱧᱟᱢᱚᱜ ᱠᱟᱱᱟ ᱠᱤ ᱱᱩᱭ ᱠᱩᱪᱷ ᱫᱤᱱ ᱯᱮᱦᱞᱮ ᱨᱮ ᱵᱮᱝᱜᱚᱞ ᱫᱮᱥ ᱨᱮᱱ ᱢᱚᱱᱛᱨᱤ ᱦᱚᱸᱭ ᱦᱩᱭ ᱠᱟᱱ ᱛᱟᱦᱮᱸᱜᱼᱟ᱾ ᱭᱟᱱᱤ ᱪᱩᱱᱟᱣ ᱠᱚᱨᱮ ᱦᱚᱸ, ᱯᱨᱚᱪᱟᱨ ᱠᱚᱨᱮ ᱦᱚᱸ ᱱᱩᱭᱟᱜ ᱢᱤᱫᱴᱮᱡ ᱚᱫᱷᱤᱠᱟᱨ ᱛᱟᱦᱮᱸ ᱞᱮᱱ ᱛᱟᱭᱟ, ᱥᱮ ᱟᱭᱢᱟ ᱦᱚᱲ ᱠᱚ ᱵᱟᱲᱟᱭ ᱠᱮᱫᱮ ᱛᱟᱦᱮᱸᱜᱼᱟ ᱮᱞᱵᱟᱢ ᱥᱴᱟᱨ ᱦᱤᱨᱳᱭᱤᱱ ᱦᱤᱨᱳ ᱛᱮ, ᱢᱚᱛᱞᱚᱵ ᱠᱤ ᱱᱩᱭ ᱫᱚ ᱥᱴᱟᱨ ᱜᱮᱭᱟ, ᱚᱱᱟᱛᱮ ᱱᱩᱭ ᱦᱚᱸ ᱢᱩᱠᱷᱢᱚᱱᱛᱨᱤ ᱭᱟ ᱯᱷᱤᱨ ᱢᱚᱱᱛᱨᱤ ᱠᱚ ᱵᱮᱱᱟᱣ ᱠᱮᱫᱮ ᱛᱟᱦᱮᱸᱜᱼᱟ ᱵᱟᱝᱜᱟᱞ ᱫᱮᱥ ᱨᱮᱱ᱾ ᱳᱠᱮ, ᱛᱚ ᱪᱮᱫ ᱦᱩᱭᱩᱜ ᱠᱟᱱᱟ ᱱᱩᱭ ᱥᱟᱛᱮ ᱵᱩᱡᱷᱟᱹᱣ ᱜᱮ ᱵᱟᱝ ᱧᱟᱢᱚᱜ ᱠᱟᱱᱟ ᱱᱤᱭᱟᱹ ᱵᱷᱤᱰᱤᱭᱳ ᱨᱮ᱾ ᱟᱹᱠᱷᱤᱨ ᱤᱱ ᱢᱟᱨᱟᱝ ᱢᱩᱠᱷᱢᱚᱱᱛᱨᱤ ᱦᱚᱛᱮ ᱭᱟ ᱯᱷᱤᱨ ᱢᱚᱱᱛᱨᱤ ᱨᱮ ᱛᱟᱦᱮᱸ ᱞᱮᱱᱟ ᱥᱮ ᱪᱮᱠᱟ ᱞᱮᱱᱟ, ᱵᱩᱡᱷᱟᱹᱣ ᱵᱟᱝ ᱧᱟᱢᱚᱜ ᱠᱟᱱᱟ᱾ ᱞᱮᱠᱤᱱ ᱱᱩᱭ ᱪᱮᱫ ᱮ ᱪᱮᱠᱟ ᱠᱮᱫᱟ ᱟᱨ ᱪᱮᱠᱟ ᱠᱟᱱᱟ, ᱤᱧ ᱦᱚᱸ ᱵᱩᱡᱷᱟᱹᱣ ᱵᱟᱹᱧ ᱧᱟᱢ ᱫᱟᱲᱮᱭᱟᱜ ᱠᱟᱱᱟ᱾ ᱭᱟᱨ ᱯᱞᱤᱡᱽ, ᱱᱤᱭᱟᱹ ᱵᱷᱤᱰᱤᱭᱳ ᱧᱮᱞ ᱠᱟᱛᱮ ᱟᱯᱮ ᱪᱮᱫ ᱢᱚᱱᱮ ᱨᱮ ᱪᱮᱫ ᱞᱟᱹᱠᱛᱤ ᱯᱮ ᱠᱟᱱᱟ ᱟᱨ ᱪᱮᱫ ᱯᱮ ᱵᱩᱡᱷᱟᱹᱣ ᱫᱟᱲᱮᱭᱟᱜ ᱠᱟᱱᱟ? ᱞᱮᱠᱤᱱ ᱱᱤᱭᱟᱹ ᱫᱚ ᱮᱠ ᱯᱨᱮᱢ ᱚᱨ ᱞᱚᱵᱷ ᱠᱟᱱᱟ ᱭᱟ ᱯᱷᱤᱨ ᱟᱨ ᱠᱩᱪ ᱠᱟᱱᱟ, ᱢᱩᱡᱷᱮ ᱛᱚ ᱠᱩᱪ ᱥᱚᱢᱡᱷ ᱢᱮ ᱱᱟᱦᱤ ᱟ ᱨᱟᱦᱟ᱾ ᱠᱤᱭᱩᱸᱠᱤ ᱜᱟᱛᱮ ᱠᱚ, ᱱᱤᱭᱟᱹ ᱯᱮ ᱧᱮᱞ ᱫᱟᱲᱮᱭᱟᱜ ᱠᱟᱱᱟ, ᱟᱵᱚ ᱥᱟᱱᱛᱟᱲ ᱨᱮ ᱵᱟᱲᱮ ᱵᱟᱲᱮ ᱦᱚᱲ ᱠᱚ ᱫᱤᱣᱟᱱᱟᱜ ᱠᱟᱱᱟ ᱠᱤ ᱣᱟᱭᱥᱟ ᱦᱤ ᱠᱩᱪ ᱞᱳᱜ ᱦᱚᱸ ᱢᱮᱱᱟᱜ ᱠᱚᱣᱟ, ᱠᱚᱲᱟ ᱦᱚᱸ ᱢᱮᱱᱟᱜ ᱠᱚᱣᱟ᱾ ᱚᱱᱟ ᱠᱷᱟᱹᱛᱤᱨ ᱛᱮ ᱢᱚᱛᱞᱚᱵ ᱠᱩᱪ ᱱᱟ ᱠᱩᱪ ᱠᱟᱨᱚᱱ ᱛᱮ ᱠᱩᱪ ᱨᱤᱡᱚᱱ ᱥᱮ ᱦᱩᱭ ᱫᱟᱲᱮᱭᱟᱜ ᱠᱟᱱᱟ᱾ ᱯᱟᱥᱮᱡ ᱞᱚᱵᱷ ᱦᱚᱸ ᱭᱟ ᱯᱷᱤᱨ ᱪᱮᱫ ᱪᱚ, ᱚᱱᱟ ᱨᱮᱱᱟᱜ ᱯᱨᱩᱯᱷ ᱫᱚ ᱵᱟᱹᱱᱩᱜᱼᱟ, ᱞᱮᱠᱤᱱ ᱧᱟᱢ ᱵᱚᱱ ᱦᱟᱸᱜ ᱠᱩᱪ ᱫᱤᱱ ᱵᱟᱫ᱾ ᱛᱚ ᱱᱤᱭᱟᱹ ᱪᱮᱱᱮᱞ ᱨᱮ ᱡᱩᱲᱟᱹᱣ ᱛᱟᱦᱮᱱ ᱯᱮ, ᱳᱠᱮ? ᱛᱚ ᱫᱮᱞᱟ ᱞᱟᱦᱟ ᱥᱮᱫ ᱵᱷᱤᱰᱤᱭᱳ ᱧᱮᱞ ᱯᱮ᱾ ᱵᱷᱤᱰᱤᱭᱳ ᱨᱮᱯᱮ ᱧᱮᱞ ᱧᱟᱢ ᱫᱟᱲᱮᱭᱟᱜ ᱠᱟᱱ ᱜᱮᱭᱟ᱾ ᱛᱚ ᱜᱟᱛᱮ ᱠᱚ, ᱪᱮᱫ ᱞᱟᱹᱜᱤᱫ ᱠᱚ ᱚᱨ ᱵᱟᱲᱟᱭ ᱠᱟᱱᱟ, ᱤᱧ ᱦᱚᱸ ᱱᱤᱛᱚᱜ ᱫᱚ ᱥᱚᱴᱷᱤᱠ ᱵᱟᱹᱧ ᱞᱟᱹᱭ ᱫᱟᱲᱮᱭᱟᱜ ᱠᱟᱱᱟ᱾ ᱛᱚ ᱱᱚᱣᱟ ᱵᱷᱤᱰᱤᱭᱳ ᱛᱟᱞᱟᱛᱮ ᱟᱵᱚ ᱚᱱᱟ ᱵᱚᱱ ᱧᱮᱞ ᱧᱚᱜᱟ ᱡᱮ ᱪᱮᱫ ᱞᱟᱹᱜᱤᱫ ᱠᱚ ᱚᱨ ᱵᱟᱲᱟᱭ ᱠᱟᱱᱟ᱾ ᱛᱚᱵᱮ ᱭᱟᱨ ᱜᱟᱛᱮ ᱠᱚ, ᱩᱱ ᱥᱚᱢᱚᱭ ᱨᱮ ᱚᱵᱷᱤᱥᱮᱠ ᱵᱚᱱᱫᱳᱯᱟᱫᱽᱫᱷᱟᱭ ᱠᱚ ᱚᱨ ᱤᱫᱤᱭᱮ ᱠᱟᱱ ᱥᱚᱢᱚᱭ ᱨᱮ, ᱛᱤᱨᱮ ᱥᱟᱵ ᱠᱟᱛᱮ ᱡᱚᱠᱷᱚᱱ ᱠᱚ ᱚᱨ ᱤᱫᱤᱭᱮ ᱠᱟᱱᱟ, ᱩᱱ ᱥᱚᱢᱚᱭ ᱨᱮ ᱵᱤᱨᱵᱟᱦᱟ ᱦᱟᱸᱥᱫᱟ ᱟᱴᱚᱠ ᱮ ᱥᱮᱱ ᱞᱮᱱᱟ᱾ ᱵᱤᱨᱵᱟᱦᱟ ᱦᱟᱸᱥᱫᱟ ᱩᱱᱤ ᱤᱫᱤ ᱞᱟᱹᱜᱤᱫ ᱛᱤ ᱟᱴᱚᱠ ᱮᱫ ᱛᱟᱠᱚ ᱛᱟᱦᱮᱸᱫ᱾ ᱩᱱ ᱥᱚᱢᱚᱭ ᱨᱮ ᱚᱵᱷᱤᱥᱮᱠ ᱵᱚᱱᱫᱳᱯᱟᱫᱽᱫᱷᱟᱭ ᱩᱱᱤ ᱡᱚᱠᱷᱚᱡ ᱠᱚ ᱤᱫᱤᱭᱮ ᱥᱚᱢᱚᱭ ᱨᱮ ᱵᱤᱨᱵᱟᱦᱟ ᱦᱟᱸᱥᱫᱟ ᱩᱱᱤ ᱟᱴᱚᱠ ᱮ ᱥᱮᱱ ᱞᱮᱱ ᱛᱟᱦᱮᱱᱟ᱾ ᱟᱯᱮ ᱱᱤᱥᱪᱚᱭ ᱱᱚᱣᱟ ᱵᱷᱤᱰᱤᱭᱳ ᱨᱮᱯᱮ ᱧᱮᱞ ᱧᱟᱢ ᱫᱟᱲᱮᱭᱟᱜ ᱠᱟᱱ ᱜᱮᱭᱟ᱾ ᱩᱱ ᱥᱚᱢᱚᱭ ᱨᱮ ᱩᱱᱤ ᱟᱴᱚᱠ ᱪᱟᱞᱟᱣ ᱠᱟᱛᱮ ᱨᱮᱦᱚᱸ ᱵᱟᱭ ᱟᱴᱚᱠ ᱫᱟᱲᱮ ᱠᱟᱣᱫᱮᱭᱟ᱾ ᱚᱱᱟ ᱛᱟᱭᱚᱢ ᱛᱮ ᱡᱚᱛᱚ ᱜᱮ ᱯᱩᱞᱤᱥ ᱥᱟᱵ ᱠᱟᱛᱮ ᱠᱚ ᱤᱫᱤ ᱟᱠᱟᱫ ᱠᱚᱣᱟ᱾ ᱚᱨ ᱤᱫᱤ ᱠᱟᱫᱮᱭᱟ ᱠᱚ᱾